ସିଏ ତ କାହାକୁ ମର୍ଡର କରିଦେଇନି। କୌଣସି ଗୋଟେ ଝିଅ ସହିତ ତାର ରିଲେସନ କିଛି, ମିଡିଆ ଲୋକ। ଏବଂ ସବୁଠାରୁ ଦୁଃଖ କଥା ହଉଛି ଯେ ମାନେ ତାଙ୍କର ଜାତି ଭାଇ ଲୋକମାନେ ମଧ୍ୟ ତା ବିରୁଦ୍ଧରେ ଲେଖି ବର୍ତ୍ତମାନ ସୋସିଆଲ ମିଡିଆରେ ଅପଲୋଡ କଲେଣି। ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱚ ᱟᱹᱰᱤ ᱢᱟᱨᱟᱝ ᱢᱤᱫᱴᱮᱱ ᱟᱯᱰᱮᱴ ᱠᱷᱚᱵᱚᱨ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱛᱚ ᱢᱤᱫᱴᱮᱱ ᱩᱠᱤᱞ, ᱡᱟᱦᱟᱸ ᱩᱲᱤᱥᱥᱟ ᱨᱮᱱ ᱩᱠᱤᱞ, ᱛᱚ ᱩᱲᱤᱭᱟ ᱩᱠᱤᱞ ᱪᱮᱫ ᱮ ᱢᱮᱢᱮᱱ ᱠᱟᱱᱟ, ᱛᱚ ᱚᱱᱟ ᱠᱟᱹᱴᱤᱡ ᱵᱷᱤᱰᱤᱭᱳ ᱵᱚᱱ ᱧᱮᱞᱟ, ᱛᱟᱨᱯᱚᱨ ᱪᱮᱫ ᱠᱚᱭ ᱢᱮᱢᱮᱱ ᱠᱟᱱᱟ ᱚᱱᱟ ᱠᱚ ᱱᱤᱭᱮ ᱵᱚᱱ ᱜᱟᱯᱟᱞ ᱢᱟᱨᱟᱜᱼᱟ, ᱴᱷᱤᱠ ᱜᱮᱭᱟ? ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ମୁଁ ବ୍ୟୋମକେଶ ତ୍ରିପାଠୀ। ଯେତେ ଭାବୁଛି କିଛି କହିବିନି, କହିବାକୁ ବାଧ୍ୟ ହେଉଛି। ଏବେ 2-3 ଦିନ ହେଲା ଯଦି ଦେଖିବେ, ସୋସିଆଲ ମିଡିଆରେ ଗୋଟେ ଟ୍ରେଣ୍ଡ ଚାଲିଛି, ଲବ ହାସଦା, ଲବ ହାସଦା, ଲବ ହାସଦା। ଦୁଃଖର ସହ ଆଜି କହୁଛି ଯେ ଯେମିତି ନିଜ ପିଲାଟା ଜଙ୍ଘରେ ହଗିଦେଲେ ଜଙ୍ଘଟା କିଏ କାଟିକି ଫୋପାଡ଼ି ଦଉଛି? ତେଣୁ ଯଦି କହିବେ, ସିଏ ତ କାହାକୁ ମର୍ଡର କରିଦେଇନି। କୌଣସି ଗୋଟେ ଝିଅ ସହିତ ତାର ରିଲେସନ କିଛି, ମିଡିଆ ଲୋକ। ଏବଂ ସବୁଠାରୁ ଦୁଃଖ କଥା ହଉଛି ଯେ ମାନେ ତାଙ୍କର ଜାତି ଭାଇ ଲୋକମାନେ ମଧ୍ୟ ତା ବିରୁଦ୍ଧରେ ଲେଖି ବର୍ତ୍ତମାନ ସୋସିଆଲ ମିଡିଆରେ ଅପଲୋଡ କଲେଣି। ଆମେ ତାଙ୍କ ବିଷୟରେ ମୁଁ ରିସର୍ଚ୍ଚ କରିଛି ଏବଂ ରିସର୍ଚ୍ଚ କଲା ପରେ ବିଷୟରେ କିଛି ଆମେ ଜଜମେଣ୍ଟ ମୁଁ ବାହାର କରିଛି, ଯୋଉ ଜଜମେଣ୍ଟ ଗୁଡ଼ିକ ପ୍ରମାଣ କରିଦେବ ଯେ ଲବ ହାସଦା ଦୋଷୀ ନୁହନ୍ତି, ସେ ଜଣେ ନିର୍ଦ୍ଦୋଷ। ଯଦି ଆସିବା, ମୁଁ ଆପଣଙ୍କୁ ଗୋଟେ ସୁନ୍ଦର ଜଜମେଣ୍ଟ ଏଠି କହୁଛି, 2025 ମସିହାର ଜଜମେଣ୍ଟ, ମାନ୍ୟବର ସୁପ୍ରିମକୋର୍ଟଙ୍କର ଜଜମେଣ୍ଟ, ମାନ୍ୟବର ସୁପ୍ରିମକୋର୍ଟଙ୍କର ଜଜମେଣ୍ଟ ମାର୍ଚ୍ଚ 5, 2025 ତାରିଖର ଜଜମେଣ୍ଟ, ଯୋଉଟା ହଉଛି କେସ୍ ନମ୍ବରଟା ହଉଛି କ୍ରିମିନାଲ ଅପିଲ ନମ୍ବର 1388/2014 ଏବଂ ପାର୍ଟିର ନାଁ ହଉଛି ପଟେଲ ବାବୁ ଭାଇ ମନୋହର ଦାସ and others versus State of Gujarat। ଏଇ ଯୋଉ ଜଜମେଣ୍ଟରେ ମାନ୍ୟବର ସୁପ୍ରିମକୋର୍ଟ କହିଲେ, ସୁଇସାଇଡାଲ ନୋଟ୍ ଏଲୋନ୍ କ୍ୟାନଟ୍ ପ୍ରୁଭ୍ ଗିଲ୍ଟି। ଅର୍ଥାତ୍ ଗୋଟେ ଲୋକର ସୁଇସାଇଡାଲ ନୋଟ୍ କିମ୍ବା ତାର ସୋସିଆଲ ମିଡିଆରେ ଯୋଉ ଟକ୍, ଏଇଗୁଡାକ କୌଣସି ପ୍ରକାରେ ଗୋଟିଏ ଜିନିଷ ଜଣେ ଲୋକକୁ ଦୋଷୀ ବୋଲି ପ୍ରମାଣିତ କରିପାରିବ ନାହିଁ। ଲବ ହାସଦାଙ୍କ ପାଇଁ କ୍ଷେତ୍ରରେ ଯୋଉ ଭଳି ଘଟଣା ଘଟିଛି, ସେଇଭଳି ଆଉ କିଛି ଜଜମେଣ୍ଟ ମୁଁ ଆପଣଙ୍କୁ କହୁଛି ଏଠି। ରମେଶ କୁମାର ଭର୍ସେସ ଷ୍ଟେଟ୍ ଅଫ୍ ଛତିଶଗଡ଼, 2001, ଭଲ୍ୟୁମ 9, ଏସିସି, ପେଜ ନମ୍ବର 618। ଏଠି ମାନ୍ୟବର ସୁପ୍ରିମକୋର୍ଟ କହିଲେ, ଯଦି କୌଣସି ଜାଗାରେ ଗୋଟେ ଲୋକ ନିଜର ଜୀବନକୁ ଦେଇ ଦଉଛି, ସେ ଜାଗାରେ ଯଦି ପୁରା ଡାଇରେକ୍ଟ ଏଭିଡେନ୍ସ ଆସିବା ଦରକାର, ଡାଇରେକ୍ଟ ପୁରା ଯେ ଏଇ ଲୋକ ପାଇଁ ଏବଂ ଏଇ ଏଇ ଏଭିଡେନ୍ସ, ଏଇ ଏଇ ଜାଗାରେ ମତେ ଟର୍ଚର କରିଛି, ଖାଲି କହିଦେଲେ ହେଇଯିବନି, ସବୁ ଜିନିଷକୁ ଏଭିଡେନ୍ସ ସହ ପ୍ରୋନାଉନ୍ସ। ᱛᱚ ᱩᱠᱤᱞ ᱪᱮᱫ ᱠᱚ ᱢᱮᱱ ᱠᱮᱫᱟ ᱵᱩᱡᱽ ᱫᱟᱲᱮᱭᱟᱜ ᱜᱮᱭᱟ ᱵᱚᱱ᱾ ᱢᱮᱱ ᱦᱚᱪᱚᱭᱮᱫᱟᱭ ᱡᱮ ᱡᱟᱦᱟᱸᱭ ᱥᱳᱞᱳᱢᱤ ᱢᱩᱨᱢᱩᱭ ᱵᱚᱸᱜᱟ ᱛᱟᱞᱟᱭᱮᱱ, ᱚᱱᱟ ᱨᱮᱫᱚ ᱠᱳᱱᱳ ᱦᱟᱛ ᱵᱟᱹᱱᱩᱜ ᱛᱟᱭᱟ ᱞᱚᱵᱚ ᱦᱟᱸᱥᱫᱟᱜ ᱫᱚ᱾ ᱥᱳᱞᱳᱢᱤ ᱢᱩᱨᱢᱩ ᱩᱱᱤ ᱢᱟ ᱱᱤᱡᱮ ᱛᱮᱜᱮ ᱥᱩᱥᱟᱭᱤᱰ ᱠᱟᱫᱟᱭ᱾ ᱚᱱᱟᱨᱮ ᱟᱭᱟᱜ ᱡᱩᱫᱤ ᱦᱟᱛ ᱛᱟᱦᱮᱸ ᱠᱚᱜᱼᱟ, ᱟᱭᱟᱜ ᱡᱩᱫᱤ ᱚᱱᱠᱟ ᱞᱮᱠᱟᱱᱟᱜ ᱯᱨᱚᱢᱟᱱ ᱛᱟᱦᱮᱸ ᱠᱚᱜᱼᱟ, ᱟᱡ ᱡᱩᱫᱤ ᱡᱟᱦᱟᱸ ᱠᱚᱨᱮ ᱪᱷᱮᱲᱠᱷᱟᱱᱤᱭᱟᱹᱣ ᱠᱟᱫᱮᱭᱟ, ᱢᱟᱱᱮ ᱡᱟᱦᱟᱸ ᱠᱚᱨᱮ ᱡᱩᱫᱤ ᱡᱚᱴᱮᱫ ᱠᱟᱫᱮ ᱛᱟᱦᱮᱸᱫ, ᱦᱮᱸ ᱥᱮ ᱵᱟᱝ? ᱛᱚ ᱚᱱᱠᱟ ᱞᱮᱠᱟᱱᱟᱜ ᱡᱟᱦᱟᱸ ᱠᱚᱨᱮ ᱠᱷᱟᱞ ᱠᱟᱫᱮᱭᱟ, ᱨᱟᱵᱚᱲ ᱠᱟᱫᱮᱭᱟ, ᱡᱚᱴᱮᱫ ᱠᱟᱫᱮᱭᱟᱭ, ᱛᱚ ᱩᱱᱤᱭᱟᱜ ᱡᱩᱫᱤ ᱯᱨᱚᱢᱟᱱ ᱛᱟᱦᱮᱸ ᱠᱚᱜᱼᱟ ᱚᱱᱠᱟ ᱞᱮᱠᱟᱱᱟᱜ, ᱛᱟᱦᱚᱞᱮ ᱩᱱᱤ ᱫᱳᱥᱤ ᱢᱮᱱᱛᱮ ᱠᱚ ᱥᱤᱠᱟᱹᱨ ᱠᱮᱭᱟ᱾ ᱛᱚ ᱱᱚᱰᱮ ᱵᱚᱱ ᱵᱩᱡᱽ ᱫᱟᱲᱮᱭᱟᱜ ᱠᱟᱱᱟ ᱞᱚᱵᱚ ᱦᱟᱸᱥᱫᱟᱜ ᱫᱚ ᱠᱳᱱᱳ ᱫᱳᱥ ᱵᱟᱹᱱᱩᱜ ᱛᱟᱭᱟ, ᱩᱠᱤᱞ ᱥᱩᱫᱷᱟᱹ ᱥᱟᱯᱳᱨᱴ ᱮ ᱮᱢᱚᱜ ᱠᱟᱱᱟ᱾ ᱛᱚ ᱥᱩᱯᱨᱤᱢ ᱠᱳᱨᱴ ᱨᱮ ᱱᱚᱣᱟᱭ ᱰᱤᱥᱞᱟᱨ ᱠᱮᱫᱟ ᱡᱮ ᱞᱚᱵᱚ ᱦᱟᱸᱥᱫᱟ ᱫᱚ ᱫᱳᱥᱤ ᱵᱟᱝ ᱠᱟᱱᱟᱭ᱾ ᱛᱚ ᱚᱱᱠᱟ ᱞᱮᱠᱟᱱᱟᱜ ᱢᱤᱫᱴᱮᱱ ᱦᱚᱸ ᱯᱨᱩᱯᱷ ᱵᱟᱹᱱᱩᱜᱼᱟ᱾ ᱛᱟᱦᱚᱞᱮ ᱪᱤᱠᱟᱹᱛᱮ ᱞᱚᱵᱚ ᱦᱟᱸᱥᱫᱟ ᱫᱚᱠᱚ ᱥᱟᱵᱮᱭᱟ ᱥᱮ ᱪᱤᱠᱟᱹᱛᱮ ᱞᱚᱵᱚ ᱦᱟᱸᱥᱫᱟ ᱫᱳᱥᱤ ᱢᱮᱱᱛᱮ ᱫᱚᱠᱚ ᱥᱤᱠᱟᱹᱨᱮᱭᱟ? ᱯᱨᱚᱢᱟᱱ ᱡᱩᱫᱤ ᱵᱟᱝ ᱛᱟᱦᱮᱱᱟ, ᱯᱨᱩᱯᱷ ᱞᱟᱜᱟᱜᱼᱟ ᱛᱚ᱾ ᱛᱟᱦᱚᱞᱮ ᱩᱱᱠᱩ ᱟᱹᱣᱲᱤ ᱛᱮᱜᱮ ᱡᱟᱦᱟᱸᱭ ᱤᱥᱟᱹᱭ ᱥᱟᱱᱛᱟᱞ ᱠᱚᱠᱚ ᱦᱟᱱᱟ ᱱᱤᱭᱟᱹ ᱠᱚ ᱢᱮᱢᱮᱱ ᱠᱟᱱᱟ, ᱵᱷᱩᱜ ᱵᱟᱲᱟᱭ ᱫᱟᱠᱚ ᱵᱷᱩᱞ ᱥᱤᱫᱷᱟ ᱞᱮᱠᱟ, ᱵᱟᱝ ᱵᱟᱲᱟᱭ ᱠᱟᱛᱮ ᱢᱤᱫᱴᱮᱱ ᱮᱵᱷᱤᱰᱮᱱᱥ ᱩᱫᱩᱜ ᱞᱟᱜᱟᱜᱼᱟ ᱛᱚ᱾ ᱱᱤᱡᱮᱛᱮ ᱥᱩᱥᱟᱭᱤᱰ ᱠᱟᱫᱟᱭ, ᱚᱸᱰᱮ ᱫᱚ ᱚᱠᱚᱭᱟᱜ ᱦᱚᱸ ᱦᱟᱛ ᱵᱟᱹᱱᱩᱜᱼᱟ᱾ ᱰᱤᱯᱨᱮᱥᱚᱱ ᱠᱟᱛᱮ ᱥᱩᱥᱟᱭᱤᱰ ᱠᱟᱫᱟᱭ, ᱪᱮᱫ ᱠᱟᱨᱚᱱ ᱠᱷᱟᱹᱛᱤᱨ, ᱚᱱᱟ ᱠᱚᱫᱚ ᱡᱩᱫᱤ ᱚᱞ ᱫᱚᱦᱚ ᱠᱟᱜ ᱠᱮᱭᱟ, ᱚᱱᱟ ᱢᱤᱫᱴᱮᱱ ᱟᱞᱟᱫᱟ, ᱦᱮᱸ ᱥᱮ ᱵᱟᱝ? ᱚᱱᱟ ᱠᱚᱦᱚᱸ ᱵᱟᱭ ᱞᱟᱹᱭ ᱦᱚᱴᱚ ᱠᱟᱫᱟ ᱚᱱᱠᱟ ᱞᱮᱠᱟ᱾ ᱡᱩᱫᱤ ᱢᱮᱱ ᱦᱚᱴᱚ ᱠᱟᱜ ᱨᱮᱦᱚᱸ, ᱠᱤᱱᱛᱩ ᱚᱱᱠᱟ ᱞᱮᱠᱟᱱᱟᱜ ᱫᱚ ᱟᱹᱣᱨᱤ ᱥᱚᱫᱚᱨᱚᱜᱼᱟ ᱱᱤᱛᱚᱜ ᱚᱵᱫᱤ᱾ ᱚᱱᱠᱟ ᱞᱮᱠᱟᱱᱟᱜ ᱯᱨᱚᱢᱟᱱ ᱯᱨᱩᱯᱷ ᱟᱹᱣᱨᱤ ᱠᱚ ᱥᱚᱫᱚᱨ ᱫᱟᱲᱮᱭᱟᱜᱼᱟ᱾ ᱛᱚ ᱡᱟᱦᱟᱸᱛᱮ ᱫᱳᱥᱤ ᱥᱤᱠᱟᱹᱨᱚᱜ ᱢᱟ, ᱚᱱᱠᱟ ᱞᱮᱠᱟᱱᱟᱜ ᱯᱨᱚᱢᱟᱱ ᱯᱨᱩᱯᱷ ᱞᱟᱜᱟᱜᱼᱟ ᱛᱚ, ᱡᱚᱴᱮᱫ ᱨᱮᱱᱟᱜ, ᱴᱟᱪ ᱨᱮᱱᱟᱜ, ᱡᱟᱦᱟᱱᱟᱜ ᱚᱱᱠᱟ ᱞᱮᱠᱟᱱᱟᱜ ᱯᱨᱩᱯᱷ ᱞᱟᱜᱟᱜᱼᱟ᱾ ᱛᱟᱪᱷᱟᱲᱟ ᱫᱚ ᱪᱤᱠᱟᱹᱛᱮ ᱫᱳᱥᱤ ᱫᱚᱢ ᱢᱮᱛᱟ ᱫᱟᱲᱮᱭᱟᱭᱟ? ᱛᱚ ᱵᱩᱡᱽ ᱫᱟᱲᱮᱭᱟᱜ ᱠᱟᱱ ᱜᱮᱭᱟ ᱵᱚᱱ, ᱩᱠᱤᱞ ᱥᱩᱫᱷᱟᱹᱜ ᱥᱟᱯᱳᱨᱴ ᱮ ᱮᱢᱚᱜ ᱠᱟᱱᱟ, ᱞᱚᱵᱚ ᱦᱟᱸᱥᱫᱟ ᱥᱟᱯᱳᱨᱴ ᱮ ᱮᱢᱟᱭ ᱠᱟᱱᱟ᱾ ᱟᱨ ᱡᱟᱦᱟᱸᱭ ᱯᱷᱩᱴᱯᱟᱛᱷ ᱨᱳᱥᱴᱟᱨ ᱠᱚ ᱢᱮᱱᱟᱜ ᱠᱚᱣᱟ, ᱠᱤᱪᱷᱩ ᱯᱟᱜᱽᱞᱤ ᱠᱩᱲᱤ ᱡᱮᱢᱚᱱ ᱢᱮᱱᱟᱭ ᱢᱤᱫᱴᱮᱱ, ᱵᱷᱩᱜ ᱵᱟᱞᱟ, ᱵᱷᱩᱞ ᱥᱮᱛᱟ ᱞᱮᱠᱟᱭ ᱵᱷᱩᱜ ᱵᱟᱲᱟᱭᱮᱫᱟ᱾ ᱛᱚ ᱟᱹᱣᱲᱤ ᱠᱚ ᱵᱷᱩᱜ ᱵᱟᱲᱟᱭᱮᱫᱟ, ᱪᱮᱫ ᱦᱚᱸ ᱵᱟᱝ ᱵᱩᱡᱽ ᱠᱟᱛᱮ, ᱵᱟᱝ ᱵᱟᱲᱟᱭ ᱠᱟᱛᱮ᱾ ᱛᱚ ᱡᱟᱦᱟᱸ ᱛᱤᱱᱟᱹᱜ ᱟᱵᱚ ᱞᱚᱵᱚ ᱥᱟᱯᱚᱨᱴᱟᱨ ᱢᱮᱱᱟᱜ ᱵᱚᱱᱟ, ᱞᱚᱵᱚ ᱦᱟᱸᱥᱫᱟ ᱥᱟᱯᱚᱨᱴᱟᱨ ᱢᱮᱱᱟᱜ ᱵᱚᱱᱟ, ᱛᱚ ᱥᱟᱱᱟᱢ ᱠᱚᱜᱮ ᱠᱳᱱᱳ ᱴᱮᱱᱥᱮᱱ ᱨᱮᱱᱟᱜ ᱪᱮᱫ ᱦᱚᱸ ᱵᱟᱹᱱᱩᱜᱼᱟ᱾ ᱛᱚ ᱡᱟᱦᱟᱸᱭ ᱩᱱᱠᱩ ᱚᱞᱪᱤᱠᱤ ᱵᱤᱨᱳᱫᱷᱤ ᱠᱚ ᱛᱟᱦᱮᱸ ᱠᱟᱱ, ᱤᱥᱟᱹᱭ ᱵᱤᱨᱳᱫᱷᱤ, ᱩᱱᱠᱩ ᱠᱚ ᱵᱷᱩᱜ ᱵᱟᱲᱟᱭᱮᱫᱟ, ᱴᱷᱤᱠ ᱜᱮᱭᱟ᱾ ᱛᱚ ᱩᱱᱠᱩ ᱫᱚᱠᱚ ᱵᱷᱩᱜ ᱵᱟᱲᱟᱭᱟ, ᱱᱤᱛᱚᱜ ᱫᱚ ᱦᱟᱱᱟ ᱱᱤᱭᱟᱹ ᱫᱷᱚᱨᱚᱢ ᱨᱮᱠᱚ ᱥᱮᱱ ᱟᱠᱟᱱᱟ, ᱩᱱᱠᱩ ᱫᱚᱠᱚ ᱵᱷᱩᱜ ᱵᱟᱲᱟᱭᱟ ᱱᱤᱛᱚᱜ ᱫᱚ᱾ ᱟᱨ ᱱᱩᱠᱩ ᱡᱟᱦᱟᱸᱭ ᱡᱟᱞ ᱪᱟᱴᱚᱜ ᱥᱮᱛᱟ ᱞᱮᱠᱟ ᱢᱮᱱᱟᱜ ᱠᱚᱣᱟ, ᱱᱩᱠᱩ ᱡᱟᱦᱟᱸᱭ ᱨᱳᱥᱴᱟᱨ ᱠᱚ, ᱯᱟᱜᱽᱞᱤ ᱠᱩᱲᱤ ᱞᱮᱠᱟ ᱡᱟᱦᱟᱸᱭ ᱠᱚ ᱢᱮᱱᱟᱜ ᱠᱚᱣᱟ, ᱩᱱᱠᱩ ᱫᱚᱠᱚ ᱯᱚᱭᱥᱟ ᱠᱚ ᱠᱷᱮᱞᱟᱣ ᱟᱠᱚ ᱠᱟᱱᱟ ᱦᱚᱭᱛᱳ, ᱚᱱᱟ ᱠᱷᱟᱹᱛᱤᱨ ᱠᱚ ᱦᱟᱱᱟ ᱱᱤᱭᱟᱹ ᱠᱚ ᱢᱮᱱ ᱵᱟᱲᱟᱭᱮᱫᱟ᱾ ᱛᱚ ᱩᱱᱠᱩ ᱫᱚᱠᱚ ᱵᱷᱩᱜ ᱜᱮᱭᱟ᱾ ᱡᱟᱦᱟᱸ ᱟᱢ ᱨᱟᱥᱛᱟ ᱛᱮ ᱡᱩᱫᱤᱢ ᱯᱟᱨᱚᱢᱚᱜᱼᱟ, ᱢᱤᱫᱴᱮᱱ ᱥᱮᱛᱟ ᱛᱟᱭᱚᱢ ᱨᱮ ᱛᱟᱦᱮᱱᱟᱭ, ᱵᱷᱩᱜ ᱜᱮᱭᱟ ᱩᱱᱤ ᱫᱚ, ᱥᱟᱺᱜᱤᱧ ᱠᱷᱚᱱᱮ ᱵᱷᱩᱜ ᱟᱢ ᱜᱮᱭᱟ, ᱠᱤᱱᱛᱩ ᱦᱮᱡ ᱨᱮᱱᱟᱜ ᱫᱚ ᱠᱳᱱᱳ ᱠᱷᱚᱢᱚᱛᱟ ᱵᱟᱝ ᱛᱟᱦᱮᱱ ᱛᱟᱭᱟ᱾ ᱛᱚ ᱡᱟᱦᱟᱱᱟᱜ ᱜᱮ ᱢᱮᱱᱟᱢ, ᱯᱨᱚᱢᱟᱱ ᱥᱟᱹᱵᱩᱛ ᱩᱫᱩᱜ ᱠᱟᱛᱮᱫ ᱢᱮᱱ ᱞᱟᱹᱠᱛᱤ ᱠᱟᱱᱟ, ᱦᱮᱸ ᱥᱮ ᱵᱟᱝ? ᱛᱚ ᱩᱱᱟᱹᱜ ᱠᱚᱱᱯᱷᱤᱰᱮᱱᱥ ᱠᱟᱛᱮ ᱫᱚ ᱟᱞᱚᱢ ᱢᱮᱱ ᱵᱟᱲᱟᱭᱟ ᱪᱮᱫ ᱦᱚᱸ᱾ ᱯᱟᱜᱽᱞᱤ ᱠᱩᱲᱤ ᱮᱢᱚᱱᱮ ᱢᱚᱦᱟᱱᱮ ᱢᱚᱱᱮᱜ ᱠᱟᱱᱟ, ᱱᱤᱡᱮ ᱞᱟᱹᱭᱫᱟᱭ ᱡᱮ ᱵᱤᱨᱟᱴ ᱵᱮᱯᱟᱨ ᱤᱧ ᱫᱚ᱾ ᱛᱚ ᱯᱨᱚᱢᱟᱱ ᱩᱫᱩᱜ ᱠᱟᱛᱮᱫ ᱞᱟᱹᱭ ᱢᱮ, ᱥᱟᱹᱵᱩᱛ ᱩᱫᱩᱜ ᱢᱮ, ᱦᱮᱸ ᱥᱮ ᱵᱟᱝ? ᱛᱟᱦᱚᱞᱮ ᱟᱝᱠᱷᱟ ᱜᱮ ᱢᱮᱱ ᱞᱮᱠᱷᱟᱱ ᱫᱚ ᱵᱟᱝ ᱦᱩᱭᱩᱜᱼᱟ, ᱢᱤᱫᱴᱮᱱ ᱯᱨᱚᱢᱟᱱ ᱞᱟᱜᱟᱜᱼᱟ᱾ ᱛᱚ ᱟᱯᱮ ᱫᱚ ᱢᱤᱫᱴᱮᱱ ᱦᱚᱸ ᱡᱩᱠᱛᱤ ᱦᱤᱥᱟᱹᱵ ᱛᱮᱫᱚ ᱵᱟᱝᱯᱮ ᱪᱟᱞᱟᱜ ᱠᱟᱱᱟ, ᱛᱟᱦᱚᱞᱮ ᱟᱯᱮ ᱫᱚ ᱪᱤᱠᱟᱹᱛᱮ, ᱟᱯᱮ ᱫᱚ ᱡᱷᱚᱛᱚ ᱠᱟᱛᱷᱟ ᱪᱤᱠᱟᱹᱛᱮ ᱮᱠᱥᱮᱯᱴ ᱟᱠᱚ ᱦᱚᱲ, ᱦᱮᱸ ᱥᱮ ᱵᱟᱝ? ᱛᱚ ᱮᱠᱥᱮᱯᱴ ᱞᱮᱠᱟ ᱞᱟᱹᱭ ᱦᱩᱭᱩᱜᱼᱟ ᱛᱚ, ᱥᱚᱢᱟᱫᱷᱟᱱ ᱮᱢ ᱦᱩᱭᱩᱜᱼᱟ ᱛᱚ᱾ ᱥᱚᱢᱚᱥᱥᱟ ᱵᱟᱢ ᱧᱮᱞ ᱞᱮᱠᱷᱟᱱ ᱫᱚ ᱥᱚᱢᱟᱫᱷᱟᱱᱟᱢ ᱪᱤᱠᱟᱹᱛᱮ? ᱥᱚᱢᱚᱥᱥᱟ ᱜᱮ ᱵᱟᱝᱯᱮ ᱧᱮᱞ ᱦᱚᱪᱚᱣᱟᱜ ᱠᱟᱱᱟ, ᱦᱮᱸ ᱥᱮ ᱵᱟᱝ? ᱛᱚ ᱯᱩᱨᱟᱹ ᱡᱷᱚᱛᱚ ᱠᱤᱪᱷᱩ ᱰᱤᱥᱠᱟᱥ ᱠᱟᱛᱮ ᱞᱟᱹᱭ ᱦᱩᱭᱩᱜ ᱛᱟᱢᱟ, ᱚᱠᱚᱭᱟᱜ ᱪᱮᱫ ᱥᱚᱢᱚᱥᱥᱟ ᱛᱟᱭ, ᱡᱷᱚᱛᱚ ᱠᱤᱪᱷᱩ ᱠᱞᱤᱭᱟᱨ ᱵᱷᱟᱵᱽᱛᱮ ᱞᱟᱹᱭ ᱦᱩᱭᱩᱜᱼᱟ, ᱵᱩᱡᱽ ᱦᱩᱭᱩᱜᱼᱟ, ᱛᱟᱨᱯᱚᱨᱮ ᱛᱚ ᱰᱤᱥᱟᱭᱤᱰᱚᱜᱼᱟ ᱚᱠᱟᱴᱟᱜ ᱥᱚᱴᱷᱤᱠᱟᱜ ᱠᱟᱱᱟ, ᱚᱠᱚᱭᱟᱜ ᱫᱳᱥ ᱠᱟᱱᱟ ᱟᱥᱚᱞ ᱨᱮ, ᱦᱮᱸ ᱥᱮ ᱵᱟᱝ? ᱟᱯᱮ ᱚᱱᱛᱮ ᱨᱮᱱ ᱡᱟᱦᱟᱸᱭ ᱤᱥᱟᱹᱭ ᱠᱚᱠᱚ ᱪᱟᱞᱟᱜ ᱠᱟᱱᱟ, ᱤᱥᱟᱹᱭ ᱨᱮᱱ ᱠᱩᱲᱤ ᱦᱚᱯᱚᱱ ᱠᱚ ᱢᱩᱥᱞᱟᱹ ᱡᱚᱦᱞᱟ ᱠᱚᱴᱷᱮᱱ ᱠᱚ ᱪᱟᱞᱟᱜ ᱠᱟᱱᱟ, ᱚᱱᱟ ᱠᱚ ᱱᱤᱭᱮ ᱫᱚ ᱠᱳᱱᱳ ᱠᱟᱛᱷᱟ ᱵᱟᱝ ᱨᱟᱠᱟᱵ ᱞᱮᱱᱟ, ᱚᱱᱟ ᱠᱚ ᱱᱤᱭᱮ ᱫᱚ ᱪᱮᱫ ᱦᱚᱸ ᱵᱟᱝ ᱠᱚ ᱢᱮᱱᱫᱟ ᱚᱠᱚᱭ ᱦᱚᱸ, ᱦᱮᱸ ᱥᱮ ᱵᱟᱝ? ᱴᱷᱤᱠ ᱜᱮᱭᱟ, ᱚᱱᱟ ᱠᱚᱫᱚ ᱥᱚᱢᱟᱡᱽ ᱨᱮᱱᱟᱜ ᱡᱮ ᱩᱱᱱᱚᱛᱤ ᱦᱩᱭᱩᱜ ᱠᱟᱱᱟ, ᱱᱟᱯᱟᱭᱟᱜ ᱦᱩᱭᱩᱜ ᱠᱟᱱᱟ, ᱚᱱᱟ ᱠᱚ ᱱᱤᱭᱮ ᱫᱚ ᱵᱟᱝ ᱠᱚ ᱢᱮᱱᱫᱟ ᱡᱮ ᱡᱚᱦᱞᱟ ᱴᱷᱮᱱ ᱫᱚ ᱟᱞᱚᱯᱮ ᱪᱟᱞᱟᱜᱼᱟ, ᱢᱩᱥᱞᱟᱹ ᱠᱚ ᱴᱷᱮᱱ ᱫᱚ ᱟᱞᱚᱯᱮ ᱪᱟᱞᱟᱜᱼᱟ᱾ ᱥᱟᱱᱛᱟᱲ ᱨᱮᱱ ᱠᱩᱲᱤ ᱦᱚᱯᱚᱱ ᱠᱟᱱᱟ ᱯᱮ ᱥᱮ ᱠᱚᱲᱟ ᱦᱚᱯᱚᱱ ᱠᱟᱱᱟ ᱯᱮ, ᱥᱟᱱᱛᱟᱲ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱜᱮ ᱟᱹᱜᱩ ᱠᱚᱯᱮ ᱥᱮ ᱵᱟᱯᱞᱟᱜ ᱯᱮ, ᱩᱱᱠᱩ ᱠᱚᱴᱷᱮᱱ ᱜᱮ ᱪᱟᱞᱟᱜ ᱯᱮ, ᱥᱮ ᱵᱟᱝ? ᱛᱚ ᱚᱱᱟ ᱠᱚ ᱱᱤᱭᱮ ᱫᱚ ᱪᱮᱫ ᱦᱚᱸ ᱵᱟᱝ ᱠᱚ ᱢᱮᱱᱫᱟ᱾ ᱛᱚ ᱟᱹᱞᱛᱩ ᱯᱷᱟᱹᱞᱛᱩ ᱡᱟᱦᱟᱸ ᱛᱮ ᱠᱚᱱᱴᱨᱳᱵᱷᱟᱨᱥᱤ ᱪᱟᱹᱞᱩᱜᱼᱟ, ᱚᱱᱠᱟᱱᱟᱜ ᱠᱟᱛᱷᱟ ᱜᱮᱠᱚ ᱢᱮᱱᱫᱟ᱾ ᱛᱚ ᱡᱷᱟᱢᱮᱞᱟ ᱠᱟᱛᱮ ᱠᱳᱱᱳ ᱞᱟᱵᱷ ᱵᱟᱹᱱᱩᱜᱼᱟ᱾ ᱟᱵᱚ ᱛᱟᱞᱟᱨᱮ ᱠᱳᱱᱳ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜᱼᱟ᱾ ᱡᱩᱢᱤᱫ ᱟᱵᱚᱱ ᱪᱤᱠᱟᱹᱛᱮ, ᱚᱱᱟ ᱵᱚᱱ ᱩᱭᱦᱟᱹᱨᱟ, ᱦᱮᱸ ᱥᱮ ᱵᱟᱝ? ᱟᱵᱚ ᱛᱟᱞᱟᱨᱮ ᱠᱷᱟᱹᱯᱟᱹᱨᱤ ᱛᱟᱯᱟᱢ ᱠᱟᱛᱮ ᱞᱟᱵᱷ ᱢᱮᱱᱟᱜ ᱛᱟᱵᱚᱱᱟ ᱠᱤ? ᱪᱮᱫ ᱦᱚᱸ ᱩᱱᱱᱚᱛᱤ ᱫᱚ ᱵᱟᱝ ᱦᱩᱭᱩᱜᱼᱟ ᱱᱚᱝᱠᱟ ᱠᱟᱛᱮ ᱫᱚ᱾ ᱡᱩᱢᱤᱫ ᱨᱮᱱᱟᱜ ᱵᱚᱱ ᱠᱩᱨᱩᱢᱩᱴᱩᱭ ᱢᱟ, ᱴᱷᱤᱠ ᱜᱮᱭᱟ? ᱛᱚ ᱵᱟᱲᱟᱭ ᱠᱮᱫ ᱜᱮᱭᱟᱵᱚᱱ ᱞᱚᱵᱚ ᱦᱟᱸᱥᱫᱟ ᱫᱚ ᱫᱳᱥᱤ ᱵᱟᱝ ᱠᱟᱱᱟᱭ᱾ ᱛᱚ ᱚᱱᱟ ᱱᱤᱭᱮ ᱫᱚ ᱠᱳᱱᱳ ᱴᱮᱱᱥᱮᱱ ᱨᱮᱱᱟᱜ ᱪᱮᱫ ᱦᱚᱸ ᱵᱟᱝ ᱠᱟᱱᱟ᱾ ᱟᱨ ᱯᱨᱚᱢᱟᱱ ᱩᱫᱩᱜ ᱠᱟᱛᱮ ᱥᱮᱴᱮᱨᱚᱜ ᱠᱟᱱᱟ ᱦᱟᱸᱜ ᱞᱚᱵᱚ ᱦᱟᱸᱥᱫᱟ, ᱞᱟᱹᱭᱮᱫ ᱛᱟᱦᱮᱸᱜ᱾ ᱛᱚ ᱴᱷᱤᱠ ᱜᱮᱭᱟ, ᱛᱟᱦᱚᱞᱮ ᱠᱳᱱᱳ ᱴᱮᱱᱥᱮᱱ ᱨᱮᱱᱟᱜ ᱪᱮᱫ ᱦᱚᱸ ᱵᱟᱹᱱᱩᱜᱼᱟ᱾ ᱠᱚᱢᱮᱱᱴ ᱛᱟᱵᱚᱱ ᱯᱮ ᱥᱟᱱᱟᱢ ᱦᱚᱲ ᱜᱮ, ᱚᱠᱟ ᱥᱟᱹᱨᱤ ᱚᱠᱟ ᱜᱟᱞᱟᱛ, ᱟᱯᱮ ᱦᱚᱸ ᱰᱤᱥᱟᱭᱤᱰ ᱠᱟᱛᱮ ᱠᱚᱢᱮᱱᱴ ᱛᱟᱵᱚᱱ ᱯᱮ, ᱴᱷᱤᱠ ᱜᱮᱭᱟ? ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱥᱟᱰ ᱜᱚᱰ ᱡᱚᱦᱟᱨ᱾